ᱫᱮᱞᱟ ᱵᱚᱱ ᱛᱮᱦᱮᱧ ᱫᱚ ᱛᱩᱭᱩᱣᱟᱜ ᱜᱟᱢ ᱠᱟᱛᱷᱟ ᱵᱚ ᱪᱮᱫᱚᱜᱼᱟ᱾ ᱛᱩᱭᱩ ᱫᱚ ᱡᱚᱛᱚ ᱯᱟᱲᱟ ᱜᱮ ᱢᱮᱱᱟᱜ ᱠᱚᱣᱟ᱾ ᱩᱱᱠᱩ ᱫᱚ ᱵᱤᱨ ᱨᱮ ᱛᱟᱦᱮᱱ ᱠᱚᱜᱮ᱾ ᱟᱫᱚ ᱢᱮᱱᱠᱷᱟᱱ ᱥᱟᱸᱜᱷᱟᱨ ᱡᱚᱝ ᱞᱟᱹᱜᱤᱫ ᱩᱱᱠᱩ ᱫᱚ ᱰᱷᱮᱨ ᱫᱚ ᱟᱹᱛᱩ ᱥᱩᱨ ᱠᱚᱨᱮ ᱜᱮᱠᱚ ᱛᱟᱦᱮᱱᱟ᱾ ᱩᱱᱠᱩ ᱫᱚ ᱰᱷᱚᱰᱟ ᱠᱚᱨᱮ, ᱵᱩᱫᱟᱹ ᱫᱟᱱᱟᱝ ᱠᱚᱨᱮ ᱠᱚ ᱪᱩᱠᱩ ᱵᱟᱲᱟ ᱠᱚᱜᱼᱟ, ᱵᱟᱠᱚ ᱧᱮᱞ ᱚᱪᱚᱜᱼᱟ᱾ ᱥᱤᱢ ᱪᱮ ᱢᱮᱨᱚᱢ ᱛᱟᱹᱱᱤᱡ ᱮᱥᱠᱟᱨ ᱜᱮᱠᱚ ᱧᱮᱞ ᱞᱮᱠᱷᱟᱱ ᱩᱱᱠᱩ ᱫᱚ ᱟᱪᱠᱟ ᱠᱚ ᱚᱰᱚᱠ ᱜᱚᱫᱚᱜᱼᱟ, ᱟᱫᱚ ᱠᱚ ᱥᱟᱵ ᱜᱚᱫᱮᱭᱟ, ᱟᱫᱚ ᱠᱚ ᱟᱹᱛᱠᱤᱨ ᱜᱚᱫ ᱠᱟᱭᱟ᱾ ᱞᱟᱜᱟ ᱞᱮᱠᱚ ᱠᱷᱟᱱ ᱩᱱᱠᱩ ᱫᱚ ᱟᱹᱛᱠᱤᱨᱤᱡ ᱫᱚᱠᱚ ᱪᱩᱠᱩ ᱜᱚᱫ ᱠᱟᱭᱟ, ᱟᱫᱚ ᱠᱚ ᱧᱤᱨᱟ᱾ ᱧᱤᱨ ᱡᱚᱦᱚᱜ ᱩᱱᱠᱩ ᱫᱚ ᱢᱤᱫ ᱥᱮᱫ ᱫᱟᱹᱲ ᱫᱟᱹᱲ ᱮᱴᱟᱜ ᱥᱮᱫ ᱠᱚ ᱫᱟᱹᱲ ᱟᱹᱪᱩᱨ ᱜᱚᱫᱚᱜᱼᱟ᱾ ᱟᱫᱚ ᱞᱟᱜᱟ ᱦᱚᱲ ᱫᱚᱢ ᱮᱲᱮ ᱚᱪᱚᱭᱮᱱ ᱜᱮ᱾ ᱛᱩᱭᱩ ᱫᱚ ᱟᱹᱰᱤ ᱛᱮᱫ ᱜᱮᱠᱚ ᱥᱮᱭᱟᱱᱟ᱾ ᱛᱩᱭᱩ ᱨᱮᱭᱟᱜ ᱟᱹᱰᱤ ᱞᱮᱠᱟᱱ ᱜᱟᱢ ᱠᱟᱛᱷᱟ ᱢᱮᱱᱟᱜᱼᱟ᱾ ᱦᱟᱲᱟᱢ ᱦᱚᱲ ᱟᱨ ᱵᱩᱰᱤ ᱮᱨᱟ ᱠᱚ ᱚᱱᱠᱟᱱ ᱜᱟᱢ ᱠᱚ ᱟᱹᱰᱤ ᱡᱩᱛ ᱜᱮᱠᱚ ᱵᱟᱰᱟᱭᱟ᱾ ᱟᱵᱚ ᱦᱚᱸ ᱱᱟᱦᱟᱜ ᱵᱚ ᱪᱮᱫᱚᱜᱼᱟ᱾